ᱯᱩᱭᱞᱩ ᱨᱮ ᱥᱟᱱᱟᱢ ᱠᱚ ᱥᱟᱹᱜᱩᱱ ᱡᱚᱦᱟᱨ᱾ ᱱᱤᱛ ᱢᱤᱫ ᱟᱭᱢᱟ ᱢᱟᱨᱟᱝ ᱱᱤᱭᱩᱡᱽ ᱦᱤᱡᱩᱜ ᱠᱟᱱᱟ, ᱡᱟᱦᱟᱸ ᱫᱚ ᱞᱩᱜᱩ ᱵᱩᱨᱩ ᱫᱷᱚᱨᱚᱢ ᱜᱟᱲ ᱧᱟᱢ ᱮᱫᱟ 10 ᱠᱟᱨᱳᱲ ᱴᱟᱠᱟ᱾ ᱛᱚ ᱱᱚᱣᱟ ᱫᱚ ᱪᱮᱫᱟᱜ ᱠᱚ ᱧᱟᱢ ᱮᱫᱟ, ᱪᱮᱫ ᱠᱷᱟᱹᱛᱤᱨ ᱠᱚ ᱧᱟᱢ ᱮᱫᱟ, ᱱᱚᱣᱟ ᱥᱟᱱᱟᱢᱟᱜ ᱤᱧ ᱢᱮᱛᱟ ᱵᱚᱱᱟ᱾ ᱚᱱᱟ ᱥᱟᱶᱛᱮ ᱛᱮᱦᱮᱧ ᱟᱵᱚ ᱴᱷᱮᱱ ᱟᱭᱢᱟ ᱜᱟᱱ ᱱᱤᱭᱩᱡᱽ ᱢᱮᱱᱟᱜᱼᱟ, ᱡᱮᱢᱚᱱ ᱫᱚ ᱥᱴᱤᱯᱷᱮᱱ ᱴᱩᱰᱩ ᱫᱟ ᱛᱟᱹᱠᱤᱱ ᱤᱫᱤ ᱟᱛᱮᱫ, ᱚᱱᱟ ᱥᱟᱶᱛᱮ ᱢᱟᱹᱱ ᱥᱩᱱᱫᱚᱨ ᱢᱳᱦᱚᱱ ᱜᱚᱢᱠᱮ ᱛᱟᱹᱠᱤᱱᱟᱜ ᱱᱟᱣᱟ ᱵᱷᱤᱰᱤᱭᱳ ᱨᱮ ᱨᱤᱯᱞᱟᱭ ᱵᱷᱤᱰᱤᱭᱳ ᱛᱮᱭᱟᱨ ᱟᱠᱟᱱᱟ, ᱚᱱᱟ ᱥᱟᱶᱛᱮ ᱟᱨᱚ ᱟᱭᱢᱟ ᱜᱟᱱ ᱱᱤᱭᱩᱡᱽ ᱢᱮᱱᱟᱜᱼᱟ᱾ ᱛᱚ ᱛᱮᱦᱮᱧᱟᱜ ᱯᱩᱭᱞᱩ ᱱᱤᱭᱩᱡᱽ ᱞᱮᱠᱟᱛᱮ ᱛᱟᱦᱮᱱ ᱠᱟᱱ ᱛᱟᱵᱚᱱᱟ ᱞᱩᱜᱩ ᱵᱩᱨᱩ ᱫᱷᱚᱨᱚᱢ ᱜᱟᱲ ᱤᱫᱤ ᱟᱛᱮᱫ᱾ ᱛᱚ ᱞᱩᱜᱩ ᱵᱩᱨᱩ ᱫᱷᱚᱨᱚᱢ ᱜᱟᱲ ᱨᱮᱠᱚ ᱧᱟᱢ ᱮᱫᱟ 10 ᱠᱟᱨᱳᱲ ᱴᱟᱠᱟ᱾ ᱟᱨ ᱱᱚᱣᱟ ᱴᱟᱠᱟ ᱫᱚᱠᱚ ᱧᱟᱢ ᱞᱟᱹᱜᱤᱫ ᱮ ᱞᱩᱜᱩ ᱵᱩᱨᱩ ᱥᱟᱡᱟᱣ ᱞᱟᱹᱜᱤᱫ ᱛᱮ, ᱡᱮᱢᱚᱱ ᱫᱚ ᱞᱩᱜᱩ ᱵᱩᱨᱩ ᱨᱮ ᱞᱟᱹᱠᱛᱤᱜ ᱠᱟᱱᱟ ᱫᱟᱜ ᱨᱮᱱᱟᱜ, ᱚᱱᱟ ᱥᱟᱶᱛᱮ ᱞᱟᱭᱤᱴ ᱨᱮᱱᱟᱜ, ᱚᱱᱟ ᱥᱟᱶᱛᱮ ᱟᱭᱢᱟ ᱜᱟᱱ ᱞᱟᱹᱠᱛᱤ ᱞᱟᱹᱠᱛᱤ ᱡᱤᱱᱤᱥ ᱨᱮᱱᱟᱜ᱾ ᱛᱚ ᱱᱚᱣᱟ ᱠᱚ ᱤᱫᱤ ᱟᱛᱮᱫ ᱜᱮ ᱠᱷᱮᱨᱣᱟᱞ ᱣᱟᱨᱞᱰ ᱤᱭᱩᱴᱤᱭᱩᱵ ᱪᱮᱱᱮᱞ ᱛᱟᱹᱠᱤᱱ ᱢᱤᱫ ᱵᱷᱤᱰᱤᱭᱳ ᱠᱤᱱ ᱛᱮᱭᱟᱨ ᱟᱠᱟᱫᱟ, ᱡᱟᱦᱟᱸ ᱫᱚ ᱱᱚᱣᱟ ᱥᱟᱱᱟᱢᱟᱜ ᱠᱤᱱ ᱮᱠᱥᱯᱞᱮᱱ ᱟᱠᱟᱫᱟ᱾ ᱛᱚ ᱫᱮᱞᱟ ᱮᱱᱠᱷᱟᱱ ᱚᱱᱟ ᱵᱷᱤᱰᱤᱭᱳ ᱨᱮᱱᱟᱜ ᱢᱤᱫ ᱦᱩᱰᱤᱧ ᱥᱟᱺᱦᱤᱡ ᱵᱷᱤᱰᱤᱭᱳ ᱠᱞᱤᱯ ᱵᱚᱱ ᱧᱮᱞ ᱞᱮᱜᱮ, ᱚᱱᱟ ᱛᱟᱭᱚᱢ ᱵᱚᱱ ᱵᱟᱲᱟᱭ ᱛᱟᱦᱮᱱᱟ ᱱᱮᱠᱥᱴ ᱱᱤᱭᱩᱡᱽ ᱤᱫᱤ ᱟᱛᱮᱫ᱾ अब बात करते हैं 10 करोड़ रुपया से क्या क्या बनाया जाएगा। यहाँ पर शेड, लाइट, शौचालय, गार्डन, चार दीवार, पानी की व्यवस्था, रेस्ट रूम, रोपवे एवं पीसीसी सड़क बनाया जाएगा। दोस्तों, मुझे बहुत खुशी है कि लुगू बुरु में इन सभी सुविधा मिलने वाली है। ᱛᱚ ᱱᱚᱣᱟ ᱥᱟᱶᱛᱮ ᱠᱷᱮᱨᱣᱟᱞ ᱣᱟᱨᱞᱰ ᱤᱭᱩᱴᱤᱭᱩᱵ ᱪᱮᱱᱮᱞ ᱟᱨᱚ ᱟᱭᱢᱟ ᱜᱟᱱ ᱯᱚᱭᱮᱱᱴ ᱠᱤᱱ ᱠᱚᱵᱷᱟᱨ ᱟᱠᱟᱫᱟ᱾ ᱛᱚ ᱡᱟᱦᱟᱸᱭ ᱜᱚᱢᱠᱮ ᱠᱚ ᱯᱩᱨᱟᱹ ᱵᱷᱤᱰᱤᱭᱳ ᱧᱮᱞ ᱥᱟᱱᱟᱭᱮᱫ ᱵᱚᱱᱟ, ᱞᱤᱝᱠ ᱰᱤᱥᱠᱨᱤᱯᱥᱚᱱ ᱨᱮ ᱢᱮᱱᱟᱜᱼᱟ, ᱥᱮᱱ ᱟᱛᱮ ᱵᱚᱱ ᱧᱮᱞ ᱫᱟᱲᱮᱭᱟᱜᱼᱟ᱾ ᱛᱚ ᱛᱮᱦᱮᱧᱟᱜ ᱱᱮᱠᱥᱴ ᱱᱤᱭᱩᱡᱽ ᱞᱮᱠᱟᱛᱮ ᱛᱟᱦᱮᱱ ᱠᱟᱱ ᱛᱟᱵᱚᱱᱟ ᱥᱴᱤᱯᱷᱮᱱ ᱴᱩᱰᱩ ᱫᱟ ᱛᱟᱹᱠᱤᱱ ᱤᱫᱤ ᱟᱛᱮ᱾ ᱛᱚ ᱯᱷᱟᱭᱱᱟᱞᱤ ᱥᱴᱤᱯᱷᱮᱱ ᱴᱩᱰᱩ ᱫᱟ ᱛᱟᱹᱠᱤᱱ ᱵᱟᱵᱟ ᱠᱤᱱ ᱛᱮᱭᱟᱨᱚᱜ ᱞᱟᱹᱜᱤᱫ᱾ ᱛᱚ ᱱᱚᱣᱟ ᱠᱚ ᱤᱫᱤ ᱟᱛᱮ ᱜᱮ ᱟᱯᱥᱟᱨᱟ ᱫᱤᱫᱤ ᱛᱟᱹᱠᱤᱱᱟᱜ ᱤᱭᱩᱴᱤᱭᱩᱵ ᱪᱮᱱᱮᱞ ᱨᱮ ᱢᱤᱫ ᱵᱷᱤᱰᱤᱭᱳ ᱟᱯᱞᱳᱰ ᱟᱠᱟᱱᱟ, ᱡᱟᱦᱟᱸ ᱫᱚ ᱜᱳᱫ ᱵᱷᱟᱨᱟᱭ ᱵᱷᱤᱰᱤᱭᱳ ᱢᱮᱱᱛᱮ᱾ ᱛᱚ ᱫᱮᱞᱟ ᱮᱱᱠᱷᱟᱱ ᱚᱱᱟ ᱵᱷᱤᱰᱤᱭᱳ ᱨᱮᱱᱟᱜ ᱜᱮ ᱦᱩᱰᱤᱧ ᱥᱟᱺᱦᱤᱡ ᱢᱤᱫ ᱵᱷᱤᱰᱤᱭᱳ ᱠᱞᱤᱯ ᱵᱚᱱ ᱧᱮᱞ ᱞᱮᱜᱮ, ᱚᱱᱟ ᱛᱟᱭᱚᱢ ᱵᱚᱱ ᱵᱟᱲᱟᱭ ᱛᱟᱦᱮᱱᱟ ᱱᱮᱠᱥᱴ ᱟᱯᱰᱮᱴ ᱤᱫᱤ ᱟᱛᱮ᱾ ᱱᱚᱣᱟ ᱥᱟᱶᱛᱮ ᱥᱤᱝᱨᱟᱹᱭ ᱫᱟ ᱛᱟᱹᱠᱤᱱ ᱟᱹᱠᱤᱱᱟᱜ ᱤᱭᱩᱴᱤᱭᱩᱵ ᱪᱮᱱᱮᱞ ᱨᱮ ᱢᱤᱫ ᱱᱟᱣᱟ ᱯᱨᱳᱜᱨᱟᱢ ᱠᱤᱱ ᱮᱛᱚᱦᱚᱵ ᱟᱠᱟᱫᱟ᱾ ᱛᱚ ᱚᱱᱟ ᱠᱚ ᱤᱫᱤ ᱟᱛᱮ ᱜᱮ ᱯᱷᱟᱞᱛᱩ ᱠᱟᱛᱷᱟ ᱤᱭᱩᱴᱤᱭᱩᱵ ᱪᱮᱱᱮᱞ ᱨᱮ ᱢᱤᱫ ᱨᱳᱥᱴ ᱵᱷᱤᱰᱤᱭᱳ ᱦᱮᱡ ᱟᱠᱟᱱᱟ᱾ ᱚᱱᱟ ᱥᱟᱶᱛᱮ ᱚᱱᱟᱨᱮ ᱯᱷᱩᱞᱢᱩᱱᱤ ᱟᱨ ᱚᱱᱟ ᱥᱟᱶᱛᱮ ᱵᱷᱚᱱᱫᱟ ᱛᱟᱹᱠᱤᱱ ᱦᱚᱸᱠᱚ ᱢᱮᱥᱟ ᱛᱚᱨᱟ ᱟᱠᱟᱫ ᱠᱤᱱᱟ ᱥᱮ ᱨᱳᱥᱴ ᱛᱚᱨᱟ ᱟᱠᱟᱫ ᱠᱤᱱᱟ ᱠᱚ᱾ ᱛᱚ ᱫᱮᱞᱟ ᱮᱱᱠᱷᱟᱱ ᱚᱱᱟ ᱵᱷᱤᱰᱤᱭᱳ ᱨᱮᱱᱟᱜ ᱢᱤᱫ ᱦᱩᱰᱤᱧ ᱥᱟᱺᱦᱤᱡ ᱵᱷᱤᱰᱤᱭᱳ ᱠᱞᱤᱯ ᱵᱚᱱ ᱧᱮᱞ ᱞᱮᱜᱮ, ᱚᱱᱟ ᱛᱟᱭᱚᱢ ᱵᱚᱱ ᱵᱟᱲᱟᱭ ᱛᱟᱦᱮᱱᱟ ᱱᱮᱠᱥᱴ ᱟᱯᱰᱮᱴ ᱤᱫᱤ ᱟᱛᱮ᱾ ᱥᱟᱱᱟᱢ ᱧᱮᱧᱮᱞᱤᱭᱟᱹ ᱯᱮᱲᱟ ᱦᱚᱲ ᱠᱚ, ᱤᱧᱟᱹᱜ ᱱᱚᱣᱟ ᱯᱷᱟᱞᱛᱩ ᱠᱟᱛᱷᱟ ᱥᱟᱱᱛᱟᱲ ᱛᱮ ᱥᱟᱹᱜᱩᱱ ᱫᱟᱨᱟᱢ᱾ ᱥᱤᱝᱨᱟᱹᱭ ᱫᱟ ᱛᱟᱹᱠᱤᱱ ᱥᱟᱱᱛᱟᱲ ᱤᱱᱰᱟᱥᱴᱨᱤ ᱢᱟᱲᱟᱝ ᱥᱮᱫ ᱞᱟᱦᱟᱭ ᱞᱟᱹᱜᱤᱫ ᱟᱹᱰᱤ ᱵᱮᱥᱴ ᱯᱞᱟᱴᱯᱷᱚᱨᱢ ᱠᱤᱱ ᱩᱰᱩᱠ ᱟᱠᱟᱫᱼᱟ᱾ ᱢᱮᱱᱠᱷᱟᱱ ᱛᱤᱱᱟᱹᱜ ᱜᱟᱱ ᱢᱮᱱᱟᱜ ᱠᱚᱣᱟ, ᱩᱱᱠᱩ ᱫᱚ ᱯᱷᱟᱞᱛᱩ ᱜᱮᱠᱚ ᱵᱩᱡᱷᱟᱹᱣ ᱟᱠᱟᱫ ᱛᱮ ᱦᱮᱥᱴᱮᱜ ᱥᱤᱝ ᱣᱤᱛᱷ ᱥᱤᱝᱨᱟᱹᱭ ᱚᱞ ᱟᱠᱟᱫ ᱛᱮᱠᱚ ᱡᱟᱛᱨᱟ ᱠᱚ ᱪᱟᱹᱞᱩ ᱟᱠᱟᱫᱼᱟ᱾ ᱩᱱᱠᱩ ᱜᱮᱵᱚᱱ ᱧᱮᱞ ᱥᱮᱬᱟ ᱞᱮᱠᱚ ᱜᱮ᱾ ᱡᱚᱦᱟᱨ ᱜᱮ ᱥᱟᱱᱟᱢ ᱠᱚ, ᱤᱧ ᱜᱮ ᱥᱩᱨᱮᱥ᱾ ᱥᱚᱦᱚᱨ ᱥᱮᱴᱮᱨ ᱦᱮᱡ ᱟᱠᱟᱱ ᱱᱚᱣᱟ ᱦᱮᱥᱴᱮᱜ ᱥᱤᱝ ᱩᱭᱤᱛᱷ ᱥᱤᱝ ᱨᱮᱭᱟᱜ ᱤᱵᱷᱮᱱᱴ ᱨᱮ᱾ ᱨᱚᱠᱥᱴᱟᱨ ᱟᱜ ᱤᱵᱷᱮᱱᱴ ᱛᱮᱢ ᱦᱮᱡ ᱟᱠᱟᱱᱟ, ᱢᱮᱱᱫᱚ ᱨᱚ ᱠᱟᱛᱮ ᱜᱮ ᱥᱮᱨᱮᱧ ᱛᱮ ᱦᱩᱭᱟᱢᱟ᱾ ᱫᱮ ᱫᱮᱞᱟ ᱟᱹᱰᱤ ᱨᱟᱹᱥᱠᱟᱹ ᱜᱮ, ᱫᱮ ᱫᱮᱞᱟ ᱟᱹᱰᱤ ᱢᱚᱡᱽ ᱜᱮ, ᱫᱮ ᱫᱮᱞᱟ ᱟᱹᱰᱤ ᱨᱟᱹᱥᱠᱟᱹ ᱜᱮ᱾ ᱤᱱᱟᱹᱜ ᱜᱮ ᱥᱮᱨᱮᱧ ᱢᱮ, ᱵᱟᱝᱠᱷᱟᱱ ᱞᱮ ᱛᱷᱤᱭᱟᱹ ᱪᱟᱜᱟᱲ ᱢᱮ᱾ ᱤᱱᱟᱹᱜ ᱜᱮ ᱥᱮᱨᱮᱧ ᱢᱮ, ᱵᱟᱝᱠᱷᱟᱱ ᱞᱮ ᱛᱷᱤᱭᱟᱹ ᱪᱟᱜᱟᱲ ᱢᱮ᱾ ᱢᱮᱥᱮ ᱪᱟᱸᱫᱚ ᱟᱢᱟᱜ ᱩᱢᱩᱞ ᱨᱮ᱾ ᱱᱩᱭ ᱚᱠᱚᱭ ᱠᱟᱱᱟ ᱪᱤᱱᱦᱟᱹᱣ ᱠᱟᱱᱟ ᱯᱮ ᱥᱮ? ᱯᱚᱸᱫᱟ ᱵᱚᱠᱚᱛ ᱠᱚᱲᱟ ᱯᱚᱸᱫᱟ᱾ ᱫᱚᱦᱚ ᱠᱟᱹᱞᱤᱧ ᱢᱮᱥᱮ ᱪᱟᱸᱫᱚ ᱟᱢᱟᱜ ᱩᱢᱩᱞ ᱨᱮ, ᱩᱠᱩ ᱠᱟᱹᱞᱤᱧ ᱢᱮᱥᱮ ᱪᱟᱸᱫᱚ ᱨᱟᱦᱞᱟ ᱨᱤᱢᱤᱞ ᱨᱮ᱾ ᱛᱟᱞᱮᱭᱟ ᱛᱚ ᱵᱚᱱᱛᱟ ᱦᱮᱵᱮ᱾ ᱠᱷᱟᱹᱞᱤ ᱱᱩᱭ ᱥᱩᱢᱩᱝ ᱫᱚ ᱵᱟᱝᱟ, ᱯᱚᱸᱫᱟ ᱟᱡ ᱤᱞᱤ ᱦᱚᱸ ᱚᱠᱟ ᱞᱮᱠᱟ ᱥᱮᱨᱮᱧ ᱟᱸᱡᱚᱢ ᱯᱮ᱾ ᱵᱟᱹᱦᱩ, ᱵᱚᱫᱟ ᱫᱮᱡ ᱯᱟᱹᱴᱷᱤ ᱞᱮᱠᱟ ᱪᱮᱫᱟᱜ ᱵᱤᱱ ᱢᱮᱢᱮᱫ ᱠᱟᱱᱟ? ᱟᱫᱚ ᱟᱞᱟᱝ ᱜᱮ ᱵᱟᱝ ᱩᱞᱴᱟᱹᱜ ᱠᱟᱱ ᱛᱤᱧ ᱠᱷᱟᱡ᱾ ᱛᱚ ᱡᱟᱦᱟᱸᱭ ᱜᱚᱝᱠᱮ ᱠᱚ ᱱᱚᱣᱟ ᱯᱩᱨᱟᱹ ᱵᱷᱤᱰᱤᱭᱳ ᱧᱮᱞ ᱥᱟᱱᱟᱭᱮᱫ ᱵᱚᱱᱟ, ᱞᱤᱝᱠ ᱰᱤᱥᱠᱨᱤᱯᱥᱚᱱ ᱨᱮ ᱢᱮᱱᱟᱜᱼᱟ, ᱥᱮᱱ ᱟᱛᱮ ᱵᱚᱱ ᱧᱮᱞ ᱫᱟᱲᱮᱭᱟᱜᱼᱟ᱾ ᱛᱚ ᱛᱮᱦᱮᱧᱟᱜ ᱱᱮᱠᱥᱴ ᱟᱯᱰᱮᱴ ᱞᱮᱠᱟ ᱛᱟᱦᱮᱱ ᱠᱟᱱ ᱛᱟᱵᱚᱱᱟ ᱢᱟᱹᱱ ᱥᱩᱱᱫᱚᱨ ᱢᱳᱦᱚᱱ ᱜᱚᱝᱠᱮ ᱛᱟᱹᱠᱤᱱ ᱤᱫᱤ ᱟᱛᱮᱫ᱾ ᱛᱚ ᱢᱟᱹᱱ ᱥᱩᱱᱫᱚᱨ ᱢᱳᱦᱚᱱ ᱜᱚᱝᱠᱮ ᱛᱟᱹᱠᱤᱱ ᱢᱤᱫ ᱵᱷᱤᱰᱤᱭᱳ ᱠᱤᱱ ᱛᱮᱭᱟᱨ ᱞᱮᱫ ᱛᱟᱦᱮᱸᱫ, ᱡᱟᱦᱟᱸ ᱫᱚ ᱥᱟᱞᱠᱷᱟᱱ ᱢᱩᱨᱢᱩ ᱜᱚᱝᱠᱮ ᱛᱟᱹᱠᱤᱱ ᱤᱫᱤ ᱟᱛᱮᱫ᱾ ᱛᱚ ᱚᱱᱟ ᱠᱚ ᱤᱫᱤ ᱟᱛᱮ ᱜᱮ ᱢᱤᱫ ᱨᱤᱯᱞᱟᱭ ᱵᱷᱤᱰᱤᱭᱳ ᱛᱮᱭᱟᱨ ᱟᱠᱟᱱᱟ, ᱡᱟᱦᱟᱸ ᱨᱮᱫᱚ ᱢᱟᱹᱱ ᱥᱩᱱᱫᱚᱨ ᱢᱳᱦᱚᱱ ᱜᱚᱝᱠᱮ ᱛᱟᱹᱠᱤᱱ ᱡᱟᱦᱟᱸ ᱛᱤᱱᱟᱹᱜ ᱜᱮ ᱯᱚᱭᱮᱱᱴ ᱠᱤᱱ ᱢᱮᱱ ᱞᱮᱫᱟ, ᱛᱚ ᱡᱟᱦᱟᱸ ᱛᱤᱱᱟᱹᱜ ᱜᱮ ᱯᱚᱭᱮᱱᱴ ᱠᱤᱱ ᱠᱚᱵᱷᱟᱨ ᱞᱮᱫᱟ, ᱚᱱᱟ ᱥᱟᱱᱟᱢᱟᱜ ᱤᱫᱤ ᱟᱛᱮ᱾ ᱛᱚ ᱫᱮᱞᱟ ᱮᱱᱠᱷᱟᱱ ᱚᱱᱟ ᱨᱤᱯᱞᱟᱭ ᱵᱷᱤᱰᱤᱭᱳ ᱨᱮᱱᱟᱜ ᱢᱤᱫ ᱦᱩᱰᱤᱧ ᱥᱟᱺᱦᱤᱡ ᱵᱷᱤᱰᱤᱭᱳ ᱠᱞᱤᱯ ᱵᱚᱱ ᱧᱮᱞ ᱞᱮᱜᱮ, ᱚᱱᱟ ᱛᱟᱭᱚᱢ ᱵᱚᱱ ᱵᱟᱲᱟᱭ ᱛᱟᱦᱮᱱᱟ ᱱᱮᱠᱥᱴ ᱱᱤᱭᱩᱡᱽ ᱤᱫᱤ ᱟᱛᱮ᱾ ᱡᱟᱦᱟᱸ ᱫᱚ ᱥᱮᱸᱜᱮᱞ ᱥᱚᱢᱟᱡᱽ, ᱟᱨ ᱱᱚᱣᱟ ᱦᱚᱸᱢ ᱞᱟᱹᱭ ᱦᱚᱪᱚᱭᱮᱫᱟ ᱡᱮ ᱥᱮᱸᱜᱮᱞ ᱥᱚᱢᱟᱡᱽ ᱮ ᱵᱮᱱᱟᱣ ᱮᱫᱟ ᱱᱩᱠᱩ ᱠᱚ ᱠᱟᱛᱮ, ᱡᱟᱦᱟᱸᱭ ᱫᱚ ᱟᱛᱳ ᱠᱷᱚᱱᱟᱜ ᱠᱚ ᱵᱟᱨᱚᱱ ᱟᱠᱟᱫ ᱠᱚ, ᱟᱨ ᱥᱟᱞᱠᱷᱟᱱ ᱢᱩᱨᱢᱩ ᱦᱚᱸ ᱠᱚ ᱵᱟᱨᱚᱱ ᱟᱠᱟᱫᱮᱭᱟ᱾ ᱱᱩᱠᱩ ᱠᱚ ᱟᱛᱮ ᱥᱟᱞᱠᱷᱟᱱ ᱢᱩᱨᱢᱩ ᱥᱮᱸᱜᱮᱞ ᱥᱚᱢᱟᱡᱽ ᱮ ᱵᱮᱱᱟᱣ ᱮᱫᱟ᱾ ᱛᱚ ᱟᱢᱟᱜ ᱫᱚ ᱱᱚᱣᱟ ᱨᱮ ᱪᱮᱫ ᱚᱥᱩᱵᱤᱫᱷᱟ ᱦᱩᱭᱩᱜ ᱠᱟᱱᱟ? ᱤᱧ ᱫᱚ ᱱᱤᱭᱟᱹ ᱟᱢ ᱴᱷᱮᱱ ᱠᱷᱚᱱ ᱵᱟᱲᱟᱭ ᱥᱟᱱᱟᱧ ᱠᱟᱱᱟ ᱡᱮ ᱟᱢ ᱫᱚ ᱱᱚᱣᱟ ᱨᱮ ᱪᱮᱫ ᱚᱥᱩᱵᱤᱫᱷᱟ? ᱡᱟᱦᱟᱸᱭ ᱠᱚ ᱟᱢᱮᱢ ᱵᱟᱨᱚᱱ ᱟᱠᱟᱫ ᱠᱚᱣᱟ, ᱟᱢᱮᱢ ᱞᱟᱹᱞᱟᱹᱭ ᱠᱟᱱᱟ ᱤᱧ ᱫᱚᱧ ᱢᱟᱹᱡᱷᱤ ᱠᱟᱱᱟ, ᱛᱚ ᱟᱢ ᱞᱮᱠᱟᱱ ᱠᱚ ᱡᱟᱦᱟᱸᱭ ᱠᱚᱠᱚ ᱵᱟᱨᱚᱱ ᱟᱠᱟᱫ ᱠᱚᱣᱟ ᱟᱛᱳ ᱴᱚᱞᱟ ᱠᱷᱚᱱ, ᱱᱩᱠᱩ ᱠᱚ ᱟᱛᱮ ᱥᱮᱸᱜᱮᱞ ᱥᱚᱢᱟᱡᱽ ᱮ ᱵᱮᱱᱟᱣ, ᱱᱚᱣᱟ ᱨᱮᱫᱚ ᱟᱢᱟᱜ ᱠᱳᱱᱳ ᱢᱟᱛᱷᱟ ᱜᱚᱞᱟᱣ ᱨᱮᱱᱟᱜ ᱥᱮ ᱢᱟᱛᱷᱟ ᱵᱮᱛᱷᱟ ᱨᱮᱱᱟᱜ ᱥᱮ ᱫᱮᱭᱟ ᱵᱟᱵᱟᱛ ᱨᱮᱱᱟᱜ ᱠᱳᱱᱳ ᱠᱩᱠᱞᱤ ᱜᱮ ᱵᱟᱝ ᱠᱟᱱᱟ᱾ ᱪᱮᱫᱟᱜ ᱥᱮ ᱟᱢ ᱢᱟ ᱩᱱᱠᱩ ᱢᱟᱢ ᱥᱟᱦᱟᱣ ᱟᱠᱟᱫ ᱠᱚ, ᱠᱤᱱᱛᱩ ᱱᱩᱠᱩᱢ ᱥᱟᱦᱟᱣ ᱟᱠᱟᱫ ᱠᱚᱣᱟ, ᱱᱩᱠᱩ ᱟᱠᱚ ᱞᱮᱠᱟ ᱛᱮᱠᱚ ᱛᱟᱦᱮᱱᱟ, ᱱᱤᱭᱟᱹ ᱨᱮᱛᱚ ᱟᱢᱟᱜ ᱠᱳᱱᱳ ᱢᱮᱱᱤᱧ ᱵᱚᱦᱚᱜ ᱦᱟᱹᱥᱩ ᱨᱮᱱᱟᱜ ᱠᱟᱛᱷᱟ ᱜᱮ ᱵᱟᱝ ᱠᱟᱱᱟ᱾ ᱟᱨᱦᱚᱸ ᱱᱚᱣᱟ ᱨᱮ ᱠᱟᱛᱷᱟᱢ ᱨᱟᱠᱟᱵ ᱞᱮᱫᱟ 30 ᱡᱩᱱ ᱤᱫᱤ ᱠᱟᱛᱮ, ᱡᱟᱦᱟᱸ ᱫᱚ ᱪᱚᱯᱯᱚᱞ ᱦᱚᱨᱚᱜ ᱠᱟᱛᱮ ᱯᱷᱳᱴᱳ ᱞᱮᱱᱟᱭ, ᱱᱚᱣᱟ ᱦᱚᱸ ᱢᱮᱱ ᱟᱠᱟᱫᱟ ᱡᱮ ᱥᱟᱞᱠᱷᱟᱱ ᱢᱩᱨᱢᱩᱣᱟᱜ ᱫᱚ ᱱᱩᱠᱩ ᱠᱚ ᱪᱮᱛᱟᱱ ᱠᱳᱱᱳ ᱫᱟᱭᱟ ᱫᱩᱞᱟᱹᱲ ᱵᱟᱹᱱᱩᱜ ᱟᱠᱟᱫ ᱛᱟᱭᱟ, ᱥᱤᱫᱩ ᱠᱟᱹᱱᱦᱩ ᱠᱚ ᱪᱮᱛᱟᱱ ᱵᱟᱝ ᱫᱚ ᱵᱚᱸᱜᱟ ᱵᱩᱨᱩ ᱪᱮᱛᱟᱱ, ᱱᱩᱭᱟᱜ ᱫᱚ ᱥᱟᱶᱛᱟ ᱥᱚᱢᱟᱡᱽ ᱥᱮ ᱫᱷᱚᱨᱚᱢ ᱠᱚᱨᱚᱢ ᱜᱮ ᱵᱟᱹᱱᱩᱜ ᱛᱟᱭᱟ᱾ ᱛᱚ ᱱᱚᱣᱟ ᱠᱩᱠᱞᱤ ᱨᱮᱱᱟᱜ ᱮᱱᱥᱟᱨ ᱞᱮᱠᱟᱛᱮ ᱥᱮ ᱨᱤᱯᱞᱟᱭ ᱞᱮᱠᱟᱛᱮ ᱱᱚᱣᱟ ᱜᱤᱧ ᱢᱮᱱᱟ, ᱚᱱᱟ ᱪᱚᱯᱯᱚᱞ ᱦᱚᱨᱚᱜ ᱠᱟᱛᱮ ᱯᱷᱳᱴᱳ ᱵᱟᱵᱚᱫ ᱛᱮ ᱥᱟᱞᱠᱷᱟᱱ ᱢᱩᱨᱢᱩ ᱤᱠᱟᱹᱭ ᱠᱚᱭ ᱞᱮᱱᱟ᱾ ᱟᱨ ᱱᱚᱣᱟ ᱦᱚᱸᱭ ᱞᱟᱹᱭ ᱠᱟᱫᱟ ᱡᱮ ᱡᱚᱠᱷᱚᱱ ᱤᱧ ᱢᱟᱞᱟᱧ ᱪᱟᱲᱦᱟᱣ ᱞᱮᱫᱟ, ᱩᱱ ᱚᱠᱛᱚ ᱫᱚ ᱪᱚᱯᱯᱚᱞ ᱫᱚ ᱵᱟᱹᱧ ᱦᱚᱨᱚᱜ ᱞᱮᱫᱟ᱾ ᱯᱷᱳᱴᱳ ᱫᱚ ᱱᱚᱣᱟ ᱦᱚᱛᱮᱡ ᱛᱮ ᱠᱚᱨᱟᱣ ᱞᱮᱱᱟ, ᱯᱷᱳᱴᱳ ᱫᱚ ᱦᱤᱲᱤᱧ ᱟᱠᱟᱱ ᱛᱟᱦᱮᱱᱟ, ᱚᱱᱟ ᱦᱚᱛᱮᱡ ᱛᱮ ᱛᱟᱭᱚᱢ ᱛᱮ ᱯᱷᱳᱴᱳ ᱚᱠᱛᱚ ᱨᱮ ᱱᱚᱣᱟ ᱪᱚᱯᱯᱚᱞ ᱫᱚ ᱦᱚᱨᱚᱜ ᱟᱠᱟᱱ ᱛᱟᱦᱮᱱᱟ᱾ ᱟᱨ ᱡᱟᱦᱟᱸ ᱛᱚᱠ ᱩᱱᱠᱩ ᱢᱟᱱᱟᱣ ᱥᱮ ᱥᱚᱱᱢᱟᱱ ᱮᱢ ᱨᱮᱱᱟᱜ ᱠᱟᱛᱷᱟ ᱠᱟᱱᱟ, ᱚᱱᱟ ᱫᱚᱧ ᱢᱚᱱᱮᱭᱟ ᱟᱢ ᱠᱷᱚᱱᱟᱜ ᱫᱚ ᱱᱩᱭ ᱥᱟᱞᱠᱷᱟᱱ ᱢᱩᱨᱢᱩ ᱥᱮ ᱥᱮᱸᱜᱮᱞ ᱚᱵᱷᱤᱡᱟᱱ ᱜᱮ ᱵᱟᱹᱲᱛᱤᱭ ᱠᱚᱨᱟᱣ ᱠᱟᱫᱟ᱾ ᱛᱚ ᱡᱟᱦᱟᱸᱭ ᱜᱚᱝᱠᱮ ᱠᱚ ᱱᱚᱣᱟ ᱯᱩᱨᱟᱹ ᱵᱷᱤᱰᱤᱭᱳ ᱧᱮᱞ ᱥᱟᱱᱟᱭᱮᱫ ᱵᱚᱱᱟ, ᱞᱤᱝᱠ ᱰᱤᱥᱠᱨᱤᱯᱥᱚᱱ ᱨᱮ ᱢᱮᱱᱟᱜᱼᱟ, ᱥᱮᱱ ᱟᱛᱮ ᱵᱚᱱ ᱧᱮᱞ ᱫᱟᱲᱮᱭᱟᱜᱼᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱥᱟᱹᱜᱩᱱ ᱡᱚᱦᱟᱨ᱾